ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱤᱱ ᱛᱟᱭᱚᱢ ᱢᱟᱨᱮ ᱥᱟᱸᱜᱟᱛ ᱠᱩᱲᱤ ᱥᱟᱞᱟᱜ ᱤᱧ ᱧᱮᱯᱮᱞ ᱟᱠᱟᱱᱟ ᱟᱨ ᱩᱱᱤ ᱥᱟᱸᱜᱟᱛ ᱠᱩᱲᱤ ᱫᱚ ᱰᱩᱢᱠᱟᱹ ᱫᱤᱥᱚᱢ ᱠᱷᱚᱱᱮ ᱦᱮᱡ ᱟᱠᱟᱱᱟ᱾ ᱛᱚ ᱱᱚᱝᱠᱟ ᱜᱮ ᱟᱹᱰᱤ ᱫᱤᱱ ᱛᱟᱭᱚᱢ ᱨᱚᱯᱚᱲ ᱦᱩᱭᱱᱟ ᱥᱮ, ᱟᱫᱚ ᱟᱹᱰᱤ ᱨᱟᱹᱥᱠᱟᱹ ᱵᱩᱡᱷᱟᱹᱣᱮᱱᱟ᱾ ᱟᱫᱚ ᱧᱮᱯᱮᱞ ᱮᱱᱟᱞᱤᱧ, ᱥᱟᱸᱜᱟᱛ ᱠᱩᱲᱤ ᱛᱤᱧ ᱦᱚᱸ ᱟᱹᱰᱤ ᱨᱟᱹᱥᱠᱟᱹᱭᱮᱱᱟᱭ᱾ ᱟᱫᱚ ᱰᱩᱢᱠᱟᱹ ᱫᱤᱥᱚᱢ ᱨᱮᱱᱟᱜ ᱠᱟᱛᱷᱟ ᱠᱟᱹᱴᱤᱡ ᱤᱧ ᱠᱩᱞᱤ ᱧᱚᱜ ᱠᱮᱫᱮᱭᱟ, ᱟᱡ ᱦᱚᱸ ᱩᱲᱤᱥᱥᱟ ᱫᱤᱥᱚᱢ ᱠᱟᱛᱷᱟ ᱠᱟᱹᱴᱤᱡ ᱮ ᱵᱟᱲᱟᱭ ᱧᱚᱜ ᱠᱮᱜᱼᱟᱭ᱾ ᱛᱚ ᱪᱮᱫ ᱠᱚᱞᱤᱧ ᱨᱚᱯᱚᱲ ᱟᱠᱟᱱᱟ, ᱪᱮᱫ ᱠᱚᱞᱤᱧ ᱛᱷᱩᱛᱤ ᱢᱚᱡᱟ ᱧᱚᱜ ᱠᱟᱜᱼᱟ ᱥᱟᱸᱜᱟᱛ ᱠᱩᱲᱤ ᱥᱟᱞᱟᱜ, ᱚᱱᱟ ᱠᱟᱹᱴᱤᱡ ᱤᱧ ᱟᱸᱡᱚᱢ ᱦᱚᱪᱚ ᱯᱮ ᱛᱟᱵᱚᱱᱟ᱾ ᱚᱱᱟ ᱥᱟᱞᱟᱜ ᱛᱮ ᱟᱨ ᱩᱱᱤ ᱥᱟᱸᱜᱟᱛ ᱠᱩᱲᱤ ᱛᱤᱧ ᱫᱚ ᱵᱷᱟᱹᱜᱤ ᱴᱷᱤᱠ ᱯᱮ ᱴᱷᱤᱠᱟᱹ ᱠᱟᱫᱮᱭᱟ, ᱩᱱᱤ ᱫᱚ ᱢᱟᱨᱮ ᱥᱟᱸᱜᱟᱛ ᱠᱩᱲᱤ ᱠᱟᱱᱟᱭ, ᱡᱷᱚᱛᱚ ᱦᱚᱲ ᱜᱮ ᱦᱟᱸᱜ ᱵᱚᱱ ᱴᱷᱤᱠᱟᱹ ᱠᱟᱫᱮᱭᱟ᱾ ᱥᱟᱱᱛᱟᱲᱤ ᱮᱱᱴᱟᱨᱴᱮᱱᱢᱮᱱᱴ ᱫᱩᱱᱤᱭᱟᱹ ᱡᱟᱦᱟᱸ ᱟᱞᱵᱚᱢ ᱠᱚ ᱱᱚᱜᱼᱚᱭ ᱯᱷᱤᱞᱢ ᱠᱚᱵᱚᱱ ᱧᱮᱞᱮᱜᱼᱟ, ᱛᱚ ᱚᱱᱟ ᱫᱩᱱᱤᱭᱟᱹ ᱨᱤᱱᱤᱡ ᱢᱤᱫᱴᱟᱝ ᱦᱤᱨᱳᱭᱤᱱ ᱠᱟᱱᱟᱭ, ᱧᱩᱛᱩᱢᱟᱱ ᱦᱤᱨᱳᱭᱤᱱ, ᱟᱨ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱯᱩᱱᱚᱢ ᱥᱚᱨᱮᱱ᱾ ᱫᱮᱞᱟ ᱛᱚᱵᱮ ᱩᱱᱠᱤᱱ ᱥᱟᱞᱟᱜ ᱠᱟᱹᱴᱤᱡ ᱛᱷᱩᱛᱤ ᱢᱚᱡᱟ ᱵᱚᱱ ᱧᱮᱞ ᱧᱚᱜ ᱞᱮᱜᱮ᱾ ᱯᱩᱭᱞᱩ ᱨᱮ ᱥᱟᱱᱟᱢ ᱠᱚ ᱡᱚᱦᱟᱨ᱾ ᱟᱨ ᱱᱤᱛᱚᱜ ᱤᱧ ᱥᱟᱞᱟᱜ ᱛᱮ ᱢᱮᱱᱟᱭ ᱠᱟᱫᱮᱭᱟ ᱯᱩᱱᱚᱢ ᱥᱚᱨᱮᱱ, ᱟᱹᱰᱤ ᱥᱟᱺᱜᱤᱧ ᱠᱷᱚᱱᱮ ᱦᱮᱡ ᱟᱠᱟᱱᱟᱭ, ᱰᱩᱢᱠᱟᱹ ᱫᱤᱥᱚᱢ ᱠᱷᱚᱱᱮ ᱦᱮᱡ ᱟᱠᱟᱱᱟ᱾ ᱟᱪᱪᱷᱟ, ᱢᱤᱫᱴᱟᱝ ᱠᱟᱛᱷᱟ ᱵᱟᱲᱟᱭ ᱥᱟᱱᱟᱧ ᱠᱟᱱᱟ, ᱟᱯᱮ ᱫᱚ ᱵᱚᱥ ᱛᱮᱯᱮ ᱦᱤᱡᱩᱜᱼᱟ ᱥᱮ ᱴᱨᱮᱱ? ᱵᱚᱥ ᱛᱮᱦᱚᱸ ᱴᱨᱮᱱ ᱛᱮᱦᱚᱸ᱾ ᱵᱚᱥ ᱦᱚᱸ ᱢᱮᱱᱟᱜᱼᱟ? ᱦᱮᱸ? ᱟᱪᱪᱷᱟ, ᱰᱩᱢᱠᱟᱹ ᱫᱤᱥᱚᱢ ᱤᱧ ᱟᱸᱡᱚᱢ ᱵᱟᱲᱟ ᱠᱟᱜᱼᱟ, ᱟᱯᱮ ᱫᱚ ᱫᱟᱠᱟ ᱯᱮ ᱡᱚᱢᱟ ᱥᱮ ᱠᱷᱟᱹᱡᱟᱹᱲᱤ? ᱦᱮᱸ? ᱡᱚᱛᱚ ᱜᱮ, ᱫᱟᱠᱟ ᱦᱚᱸ ᱠᱷᱟᱹᱡᱟᱹᱲᱤ᱾ ᱯᱚᱠᱚᱲᱟ? ᱪᱤᱠᱮᱱ ᱯᱚᱠᱚᱲᱟ? ᱦᱳᱭ, ᱪᱤᱠᱮᱱ ᱯᱚᱠᱚᱲᱟ᱾ ᱪᱤᱠᱮᱱ ᱯᱚᱠᱚᱲᱟ᱾ ᱫᱟᱠᱟ ᱦᱚᱸ ᱠᱷᱟᱹᱡᱟᱹᱲᱤ ᱦᱚᱸ? ᱠᱷᱟᱹᱡᱟᱹᱲᱤ ᱫᱚ ᱦᱩᱲᱩ ᱨᱮᱱᱟᱜ ᱠᱚ ᱟᱛᱟᱭᱟ ᱥᱮ ᱪᱟᱣᱞᱮ ᱨᱮᱱᱟᱜ? ᱦᱩᱲᱩ᱾ ᱦᱩᱲᱩ, ᱱᱮ, ᱪᱟᱣᱞᱮ᱾ ᱪᱟᱣᱞᱮ ᱨᱮᱱᱟᱜ? ᱟᱪᱪᱷᱟ, ᱟᱪᱪᱷᱟ, ᱪᱟᱣᱞᱮ ᱨᱮᱱᱟᱜ᱾ ᱩᱛᱩ ᱫᱚ ᱟᱯᱮ ᱦᱚᱸ ᱱᱚᱝᱠᱟ ᱜᱮ, ᱥᱚᱵᱽᱡᱤ ᱠᱚᱫᱚ ᱱᱚᱝᱠᱟ ᱜᱮ, ᱟᱹᱞᱩ, ᱵᱟᱭᱜᱚᱱ, ᱱᱚᱣᱟ ᱠᱚ? ᱫᱩᱡ ᱯᱟᱯᱟᱜ᱾ ᱦᱮᱸ? ᱟᱲᱟᱜ ᱠᱚ? ᱟᱞᱮ ᱫᱚ ᱡᱤᱞ᱾ ᱢᱩᱱᱜᱟᱹ ᱟᱲᱟᱜ ᱢᱮᱱᱟᱜᱼᱟ? ᱡᱤᱞ ᱠᱚᱞᱮ ᱡᱚᱢᱟ᱾ ᱡᱤᱞ? ᱟᱪᱪᱷᱟ, ᱡᱤᱞ ᱯᱮ ᱡᱚᱢᱟ᱾ ᱟᱨ ᱤᱭᱟᱹ, ᱛᱤᱱᱟᱹᱜ ᱜᱷᱟᱹᱲᱤᱡ ᱞᱟᱜᱟᱜ ᱠᱟᱱᱟ ᱱᱚᱛᱮ ᱩᱲᱤᱥᱥᱟ ᱥᱮᱴᱮᱨᱚᱜ? ᱢᱤᱫ ᱫᱤᱱ, ᱵᱟᱝ, ᱢᱤᱫ ᱧᱤᱫᱟᱹ ᱟᱫᱷᱟ ᱫᱤᱱ᱾ ᱢᱤᱫ ᱧᱤᱫᱟᱹ ᱟᱫᱷᱟ ᱫᱤᱱ? ᱵᱟᱯᱟᱨᱮ, ᱵᱟᱯᱟᱨᱮ, ᱢᱤᱫ ᱧᱤᱫᱟᱹ ᱟᱫᱷᱟ ᱫᱤᱱ? ᱦᱚᱸ, ᱵᱚᱥ ᱛᱮ᱾ ᱢᱟᱱᱮ ᱵᱚᱥ ᱛᱮ? ᱟᱫᱚ ᱵᱟᱝ ᱡᱟᱹᱯᱤᱫ ᱥᱟᱱᱟ? ᱡᱟᱹᱯᱤᱫ ᱜᱮ, ᱠᱟᱹᱢᱤ ᱞᱟᱹᱜᱤᱫ ᱦᱤᱡᱩᱜ᱾ ᱚ ᱦᱚ, ᱟᱪᱪᱷᱟ, ᱟᱹᱰᱤ ᱨᱟᱹᱥᱠᱟᱹ ᱵᱩᱡᱷᱟᱹᱣᱮᱱᱟ᱾ ᱢᱤᱫ ᱧᱤᱫᱟᱹ ᱟᱫᱷᱟ ᱫᱤᱱ, ᱡᱟᱦᱳ, ᱡᱟᱦᱟᱸ ᱞᱮᱠᱟ ᱨᱮᱜᱮ ᱥᱮᱴᱮᱨ ᱦᱩᱭᱩᱜ ᱠᱟᱱᱟ ᱵᱟ, ᱟᱹᱰᱤ ᱠᱩᱥᱤ ᱵᱩᱡᱷᱟᱹᱣᱮᱱᱟ᱾ ᱟᱪᱪᱷᱟ, ᱟᱯᱮ ᱥᱮᱫᱟᱜ ᱫᱚ ᱮᱱᱮᱡ ᱫᱚ ᱠᱟᱹᱴᱤᱡ ᱵᱷᱮᱜᱟᱨ ᱧᱚᱜ ᱜᱮᱭᱟ ᱥᱮ? ᱦᱮᱸ᱾ ᱦᱮᱸ? ᱟᱞᱮ ᱥᱮᱫᱟᱜ ᱮᱱᱮᱡ ᱵᱷᱮᱜᱟᱨᱟ ᱥᱮ ᱵᱟᱝ? ᱵᱷᱮᱜᱟᱨ ᱧᱚᱜ ᱜᱮᱭᱟ ᱥᱮ? ᱟᱯᱮ ᱥᱮᱫᱟᱜ ᱦᱚᱨᱚᱜ ᱵᱟᱸᱫᱮ ᱠᱟᱹᱴᱤᱡ ᱵᱷᱮᱜᱟᱨ ᱧᱚᱜ ᱜᱮᱭᱟ ᱥᱮ? ᱦᱮᱸ᱾ ᱥᱮ ᱱᱚᱝᱠᱟ ᱜᱮ? ᱱᱚᱝᱠᱟ ᱜᱮ᱾ ᱵᱟᱝᱟ ᱥᱮ? ᱦᱮᱸ, ᱱᱚᱝᱠᱟ ᱜᱮ᱾ ᱱᱚᱝᱠᱟ ᱜᱮ ᱥᱟᱹᱲᱤ ᱛᱮ ᱵᱷᱮᱜᱟᱨ ᱧᱚᱜ ᱜᱮᱭᱟ᱾ ᱟᱪᱪᱷᱟ, ᱢᱤᱫᱴᱮᱱ ᱠᱟᱛᱷᱟ ᱵᱟᱝ, ᱵᱟᱹᱧ ᱵᱟᱲᱟᱭᱟ, ᱵᱟᱲᱟᱭ ᱥᱟᱱᱟᱧ ᱠᱟᱱᱟ᱾ ᱵᱟᱥᱠᱮ ᱫᱟᱠᱟ ᱟᱯᱮ ᱥᱮᱫ ᱨᱮ ᱯᱟᱨᱮ ᱵᱟᱠᱚ ᱡᱚᱢᱟᱧ ᱟᱸᱡᱚᱢ ᱠᱟᱜᱼᱟ᱾ ᱫᱟᱜ ᱫᱟᱠᱟ ᱢᱟᱱᱮ, ᱵᱟᱥᱠᱮ ᱫᱟᱠᱟ ᱢᱟᱱᱮ ᱫᱟᱜ ᱫᱟᱠᱟ᱾ ᱚ, ᱵᱟᱥᱠᱮ ᱵᱟᱠᱚ ᱡᱚᱢ ᱛᱮ? ᱡᱚᱢ, ᱡᱚᱢ᱾ ᱡᱚᱢ ᱜᱮᱭᱟ ᱠᱚ? ᱟᱲᱟᱜ ᱩᱛᱩ ᱥᱟᱞᱟᱜ ᱠᱚ ᱡᱚᱢ᱾ ᱟᱲᱟᱜ ᱩᱛᱩ ᱥᱟᱞᱟᱜ᱾ ᱦᱳᱭ, ᱥᱩᱠᱟᱹ ᱯᱮ ᱡᱚᱢ ᱠᱚᱜᱮᱭᱟ ᱥᱮ ᱵᱟᱝ? ᱪᱤᱞᱤ? ᱥᱩᱠᱟᱹ᱾ ᱥᱩᱠᱟᱹ᱾ ᱦᱟᱹᱠᱩ ᱵᱟᱝᱟ ᱥᱮ? ᱦᱟᱹᱠᱩ ᱠᱚ ᱨᱚᱦᱚᱲ ᱠᱚᱜ ᱫᱚ ᱪᱤᱞᱤ ᱯᱮ ᱢᱮᱛᱟ ᱠᱚᱣᱟ ᱟᱯᱮ ᱫᱚ? ᱨᱚᱦᱚᱲ ᱦᱟᱹᱠᱩ᱾ ᱨᱚᱦᱚᱲ ᱦᱟᱹᱠᱩ, ᱦᱳᱭ, ᱩᱱᱠᱩ ᱨᱚᱦᱚᱲ ᱦᱟᱹᱠᱩ᱾ ᱟᱞᱮ ᱫᱚ ᱥᱩᱠᱟᱹ ᱞᱮ ᱢᱮᱛᱟ ᱠᱚᱣᱟ᱾ ᱨᱚᱦᱚᱲ ᱦᱟᱹᱠᱩ᱾ ᱡᱚᱢ ᱠᱚᱣᱟ ᱨᱤᱫ ᱠᱟᱛᱮ, ᱨᱟᱯᱟᱜ ᱠᱟᱛᱮ᱾ ᱨᱤᱫ ᱠᱟᱛᱮ, ᱨᱟᱯᱟᱜ ᱠᱟᱛᱮ᱾ ᱟᱫᱚ? ᱩᱛᱩ, ᱩᱛᱩ ᱨᱮ ᱞᱟᱜᱟᱣ ᱠᱟᱛᱮ᱾ ᱩᱛᱩ ᱨᱮ ᱞᱟᱜᱟᱣ᱾ ᱵᱟᱯᱮ ᱨᱤᱫ ᱵᱟᱲᱟ ᱠᱚᱣᱟ? ᱟᱪᱪᱷᱟ, ᱚᱱᱟ ᱪᱟᱵᱟᱭᱮᱱᱟ᱾ ᱥᱩᱠᱟᱹ ᱯᱮ, ᱦᱟᱣ ᱠᱚ ᱧᱟᱢᱚᱜᱼᱟ ᱥᱮ ᱵᱟᱝ ᱟᱯᱮ ᱥᱮᱫ? ᱦᱟᱣ? ᱦᱟᱣ ᱫᱚ ᱚᱠᱟ ᱞᱮᱠᱟ? ᱩᱱᱠᱩ ᱢᱩᱡ ᱞᱮᱠᱟᱱ ᱠᱚ ᱟᱨᱟᱜ ᱟᱨᱟᱜ ᱠᱚ ᱡᱚᱡᱚ ᱜᱮᱠᱚ ᱵᱩᱡᱷᱟᱹᱜᱼᱟ᱾ ᱪᱤᱞᱤ ᱯᱮ ᱢᱮᱛᱟ ᱠᱚᱣᱟ? ᱦᱟᱣ ᱢᱩᱡ᱾ ᱦᱟᱣ ᱢᱩᱡ᱾ ᱥᱚᱢᱟᱱ ᱠᱟᱛᱷᱟ ᱫᱚ ᱠᱷᱟᱹᱞᱤ ᱦᱟᱱᱛᱮ ᱱᱟᱛᱮᱜ ᱠᱟᱱᱟ᱾ ᱢᱩᱡ ᱞᱮᱠᱟᱱ ᱠᱚ ᱟᱨᱟᱜ ᱟᱨᱟᱜ ᱠᱚᱧ ᱞᱟᱹᱭᱟ, ᱢᱮᱱᱠᱷᱟᱱ ᱦᱟᱣ ᱢᱩᱡ ᱮᱢ ᱞᱟᱹᱭ ᱠᱮᱜᱼᱟ᱾ ᱦᱳᱭ, ᱡᱚᱡᱚ ᱧᱚᱜ ᱠᱚ ᱵᱩᱡᱷᱟᱹᱜᱼᱟ ᱥᱮ? ᱵᱟᱞᱮ ᱡᱚᱢ ᱠᱚᱣᱟ᱾ ᱵᱟᱯᱮ ᱡᱚᱢ ᱠᱚᱣᱟ? ᱟᱨ ᱪᱤᱠᱟᱹᱛᱮᱢ ᱵᱟᱲᱟᱭ ᱠᱮᱜᱼᱟ ᱦᱟᱣ ᱢᱩᱡ ᱢᱮᱱᱛᱮ? ᱟᱨᱟᱜ ᱟᱨᱟᱜ ᱠᱚ ᱧᱮᱞᱚᱜ ᱫᱚ ᱢᱩᱡ᱾ ᱦᱳᱭ, ᱡᱚᱡᱚ ᱫᱷᱟᱨᱟ ᱠᱚ ᱵᱩᱡᱷᱟᱹᱜᱼᱟ, ᱨᱤᱫ ᱠᱟᱛᱮ ᱠᱚ ᱡᱚᱢ ᱠᱚᱣᱟ ᱫᱟᱠᱟ ᱠᱚ ᱥᱟᱞᱟᱜ, ᱟᱹᱰᱤ ᱢᱟᱱᱮ ᱟᱪᱟᱨ ᱞᱮᱠᱟ ᱵᱩᱡᱷᱟᱹᱜᱼᱟ, ᱡᱚᱡᱚ ᱡᱚᱡᱚ᱾ ᱦᱮᱸ? ᱵᱟᱯᱮ ᱡᱚᱢ ᱵᱟᱲᱟ ᱠᱟᱜ ᱠᱚᱣᱟ? ᱡᱚᱢ ᱵᱟᱲᱟ? ᱤᱧ ᱱᱚᱛᱮ ᱨᱮ ᱡᱚᱢ᱾ ᱱᱚᱛᱮ ᱨᱮ? ᱟᱯᱮ ᱥᱮᱫ ᱨᱮᱫᱚ ᱵᱟᱝ? ᱟᱹᱰᱤ ᱨᱟᱹᱥᱠᱟᱹ᱾ ᱟᱨ ᱪᱮᱫ ᱵᱟᱰᱟᱭ ᱥᱟᱱᱟᱧ ᱠᱟᱱᱟ, ᱟᱨ ᱪᱮᱫ ᱵᱟᱰᱟᱭ ᱥᱟᱱᱟᱧ ᱠᱟᱱᱟ? ᱦᱟᱣ ᱦᱩᱭᱱᱟ, ᱫᱟᱠᱟ ᱩᱛᱩ ᱦᱩᱭᱱᱟ, ᱜᱟᱹᱰᱤ ᱢᱚᱴᱚᱨ ᱦᱩᱭᱱᱟ, ᱟᱨ ᱪᱮᱫ ᱵᱟᱝ? ᱨᱚᱲ ᱥᱚᱢᱟᱱ ᱜᱮ ᱟᱞᱮ ᱥᱟᱞᱟᱜ ᱮᱢ ᱵᱩᱡᱷᱟᱹᱣ ᱫᱟᱲᱮᱭᱟᱜ ᱠᱟᱱᱟ? ᱦᱮᱸ, ᱵᱩᱡᱷᱟᱹᱣ᱾ ᱦᱮᱸ? ᱯᱩᱨᱟᱹ? ᱦᱚᱸ, ᱱᱚᱝᱠᱟ ᱜᱮᱛᱚ᱾ ᱡᱚᱛᱚᱱᱟᱜ? ᱦᱮᱸ᱾ ᱫᱟᱠᱟ ᱫᱚ ᱫᱟᱠᱟ ᱜᱮᱯᱮ ᱢᱮᱛᱟᱜᱼᱟ? ᱦᱮᱸ᱾ ᱩᱛᱩ ᱫᱚ ᱩᱛᱩ ᱜᱮ? ᱩᱛᱩ᱾ ᱦᱮᱸ? ᱦᱮᱸ᱾ ᱟᱹᱞᱩ, ᱵᱮᱸᱜᱟᱲ, ᱯᱮᱸᱭᱟᱡᱽ, ᱨᱟᱹᱥᱩᱱ ᱠᱚ ᱤᱱᱠᱟᱹ ᱜᱮ? ᱟᱹᱞᱩ, ᱵᱮᱸᱜᱟᱲ, ᱯᱮᱸᱭᱟᱡᱽ, ᱨᱟᱹᱥᱩᱱ, ᱟᱹᱞᱩ᱾ ᱠᱩᱲᱪᱟᱹ᱾ ᱥᱚᱢᱟᱱ ᱜᱮ? ᱟᱹᱞᱩ, ᱟᱹᱞᱩ᱾ ᱟᱪᱪᱷᱟ᱾ ᱟᱹᱞᱩ ᱫᱚ ᱵᱟᱝ, ᱦᱚᱸ, ᱟᱨ ᱢᱤᱫᱴᱮᱱ ᱠᱟᱛᱷᱟ᱾ ᱡᱩᱫᱤ ᱢᱤᱫᱴᱟᱝ ᱠᱚᱲᱟᱢ ᱠᱩᱥᱤᱭᱟᱭ ᱠᱟᱱᱟ, ᱚᱠᱟ ᱞᱮᱠᱟᱢ ᱯᱨᱚᱯᱳᱡᱮᱭᱟ ᱟᱯᱮ ᱥᱮᱫ ᱨᱮ ᱠᱷᱟᱱ ᱫᱚ? चलो, बता के दिखाओ। ᱥᱟᱱᱛᱟᱲ ᱛᱮ᱾ उसको प्रपोज करके दिखाओ, बहादुर को। ᱚᱠᱟ ᱞᱮᱠᱟᱢ ᱯᱨᱚᱯᱳᱡᱮᱭᱟ? ᱞᱟᱹᱭ ᱢᱮ, ᱟᱞᱚᱢ ᱞᱟᱡᱟᱜᱼᱟ, ᱟᱞᱚᱢ ᱞᱟᱡᱟᱜᱼᱟ᱾ ᱚᱠᱟ ᱞᱮᱠᱟ? अभी किए नहीं तो कैसे पता? नहीं, ᱢᱚᱛᱞᱚᱵ ᱞᱟᱹᱭ ᱚᱠᱟ ᱞᱮᱠᱟ? ᱮᱠᱴᱤᱝ ᱠᱚᱨᱮ ᱦᱟᱸᱜ ᱮᱢ ᱠᱚᱨᱟᱣᱟ, ᱚᱠᱟ ᱞᱮᱠᱟᱢ ᱢᱮᱛᱟᱭᱟ? I love you ᱢᱟ ᱤᱝᱞᱤᱥ ᱛᱮ ᱪᱟᱞᱟᱣᱮᱱᱟ᱾ ᱥᱟᱱᱛᱟᱲ ᱛᱮ᱾ ᱠᱷᱟᱹᱞᱤ ᱤᱧ ᱟᱢ ᱠᱟᱡᱟᱠ ᱤᱧ ᱠᱩᱥᱤᱭᱟᱢᱟ᱾ ᱪᱮᱫ ᱞᱮᱠᱟ? ᱠᱟᱡᱟᱠ᱾ ᱤᱧ? ᱦᱟᱯᱮ, ᱦᱟᱯᱮ, ᱤᱧ? ᱤᱧ ᱟᱢ ᱠᱟᱡᱟᱠᱤᱧ ᱠᱩᱥᱤᱭᱟᱢ ᱠᱟᱱᱟ᱾ ᱤᱧ ᱟᱢ ᱠᱟᱡᱟᱠᱤᱧ ᱠᱩᱥᱤᱭᱟᱢ ᱠᱟᱱᱟ᱾ ᱤᱧ ᱟᱢ ᱵᱚᱦᱩᱛ ᱤᱧ ᱠᱩᱥᱤᱭᱟᱢ ᱠᱟᱱᱟ, ᱟᱹᱰᱤ ᱟᱹᱰᱤ ᱡᱳᱨᱤᱧ ᱠᱩᱥᱤᱭᱟᱢ ᱠᱟᱱᱟ᱾ ᱚ, ᱟᱹᱰᱤ ᱡᱳᱨ᱾ ᱦᱮᱸ᱾ ᱟᱞᱮ ᱫᱚ ᱠᱟᱡᱟᱠ᱾ ᱠᱟᱡᱟᱠ ᱢᱤᱱᱤᱝ ᱫᱚ ᱪᱮᱫ? ᱟᱹᱰᱤ ᱡᱳᱨ, ᱚᱱᱟ ᱜᱮ᱾ ᱦᱮᱸ? मैंने तुमसे बहुत प्यार करता, ᱚᱱᱮ ᱚᱱᱠᱟ, मैं तुमसे बहुत प्यार करता, ᱚᱱᱟ बहुत का मतलब ᱠᱟᱡᱟᱠ ᱛᱚ, ᱚᱱᱟ ᱠᱟᱡᱟᱠ ᱫᱚ ᱪᱮᱫ ᱥᱟᱱᱛᱟᱲᱤ ᱣᱟᱨᱰ ᱠᱟᱱᱟ ᱟᱯᱮ ᱥᱮᱫᱟᱜ? ᱵᱟᱹᱧ ᱵᱟᱲᱟᱭᱟ᱾ ᱦᱮᱸ? ᱠᱟᱡᱟᱠ᱾ ᱦᱮᱸ, ᱟᱞᱮ ᱤᱭᱩᱡᱽ ᱟᱞᱮ᱾ ᱰᱤᱯᱷᱟᱨᱮᱱᱴ ᱛᱚᱵᱮ ᱦᱩᱭᱱᱟ, ᱠᱟᱡᱟᱠ ᱫᱚ ᱟᱞᱮ ᱥᱮᱫ ᱫᱚ ᱵᱟᱹᱱᱩᱜᱼᱟ, ᱴᱳᱴᱟᱞ ᱵᱟᱹᱱᱩᱜᱼᱟ᱾ ᱠᱟᱡᱟᱠ ᱫᱚ ᱵᱟᱹᱱᱩᱜᱼᱟ᱾ ᱤᱧ ᱟᱢᱤᱧ ᱠᱩᱥᱤᱭᱟᱢ ᱠᱟᱱᱟ ᱠᱚ ᱞᱟᱹᱭᱟ, ᱵᱟᱠᱷᱟᱡ ᱫᱚ ᱤᱧ ᱟᱢ ᱟᱹᱰᱤ ᱵᱮᱥᱤᱧ ᱠᱩᱥᱤᱭᱟᱢ ᱠᱟᱱᱟ, ᱟᱹᱰᱤ ᱡᱳᱨᱤᱧ ᱠᱩᱥᱤᱭᱟᱢ ᱠᱟᱱᱟ, ᱠᱟᱡᱟᱠ ᱫᱚ ᱵᱟᱹᱱᱩᱜᱼᱟ᱾ ᱡᱟᱦᱳ, ᱱᱤᱭᱟᱹ ᱨᱮᱦᱚᱸ ᱠᱟᱹᱴᱤᱡ ᱰᱤᱯᱷᱟᱨᱮᱱᱴ ᱚᱱᱠᱟ ᱱᱟᱥᱮᱱᱟᱜ ᱢᱮᱱᱟᱜᱼᱟ᱾ ᱟᱪᱪᱷᱟ, ᱠᱤᱪᱷᱩ ᱜᱟᱱ ᱱᱚᱝᱠᱟ ᱯᱷᱨᱩᱴᱥ ᱤᱧ ᱞᱟᱹᱭᱮᱜᱼᱟ, ᱟᱯᱮ ᱚᱱᱛᱮ ᱠᱟᱭᱨᱟ ᱫᱚ ᱠᱟᱭᱨᱟ ᱜᱮᱠᱚ ᱢᱮᱛᱟᱜᱼᱟ? ᱟᱪᱪᱷᱟ, ᱟᱯᱮᱞ ᱡᱟᱦᱟᱸ ᱥᱮᱣ ᱵᱚᱱ ᱢᱮᱛᱟᱜ ᱠᱟᱱᱟ, ᱟᱯᱮ ᱫᱚ ᱪᱮᱫ ᱠᱚ? ᱟᱯᱮᱞ ᱜᱮ, ᱤᱱᱠᱟ ᱜᱮ᱾ ᱟᱪᱪᱷᱟ, ᱴᱷᱤᱠ ᱜᱮᱭᱟ᱾ ᱠᱟᱭᱨᱟ ᱦᱚᱸ᱾ ᱟᱨ ᱚᱱᱟ ᱡᱮ ᱚᱢᱨᱩᱫ ᱵᱷᱚᱸᱰᱟ, ᱡᱟᱦᱟᱸ ᱚᱢᱨᱩᱫ, ᱯᱟᱯᱤᱭᱟ, ᱪᱮᱫ ᱯᱮ ᱢᱮᱛᱟᱜᱼᱟ? ᱯᱤᱯᱤᱭᱟ᱾ ᱯᱤᱯᱤᱭᱟ ᱯᱮ ᱢᱮᱛᱟᱜᱼᱟ᱾ ᱟᱪᱪᱷᱟ, ᱯᱮᱲᱟ, ᱥᱩᱭᱛᱟᱹᱢ? ᱵᱟᱹᱱᱩᱜᱼᱟ? ᱫᱟᱨᱮ ᱨᱮ ᱡᱚᱜ ᱫᱚ? ᱯᱤᱡᱩᱲᱤ᱾ ᱯᱤᱡᱩᱲᱤ᱾ ᱪᱮᱫ ᱠᱚ ᱢᱮᱛᱟᱜᱼᱟ? ᱵᱟᱢ ᱴᱷᱤᱠᱟᱹ ᱫᱟᱲᱮᱭᱟᱜ ᱠᱟᱱᱟ᱾ ᱟᱱᱟᱨ᱾ ᱚᱱᱟ ᱠᱮᱱᱥᱮᱞ ᱮᱱᱟ᱾ ᱦᱮᱸ? ᱟᱱᱟᱨ᱾ ᱵᱟᱝ, ᱚᱱᱟ ᱪᱷᱟᱲᱟ, ᱚᱱᱟ ᱪᱟᱵᱟᱭᱮᱱᱟ᱾ ᱠᱩᱫ᱾ ᱵᱮᱫᱟᱱᱟ᱾ ᱠᱩᱫ, ᱵᱮᱫᱟᱱᱟ ᱫᱚ ᱵᱟᱝ, ᱵᱮᱫᱟᱱᱟ ᱦᱚᱸ ᱢᱮᱱᱟᱜᱼᱟ᱾ ᱚᱱᱟ ᱫᱚ ᱪᱮᱫ ᱛᱟᱨ, ᱤᱧ ᱵᱟᱹᱧ ᱵᱟᱲᱟᱭᱟ᱾ ᱤᱭᱟᱹ, ᱠᱩᱫ᱾ ᱠᱩᱫ᱾ ᱵᱟᱢ ᱵᱟᱲᱟᱭᱟ? ᱦᱮᱸᱫᱮ ᱦᱮᱸᱫᱮ ᱡᱚ ᱠᱚᱜᱼᱟ᱾ ᱦᱮᱲᱮᱢ ᱫᱷᱟᱨᱟ ᱵᱩᱡᱷᱟᱹᱜᱼᱟ᱾ ᱡᱟᱢ ᱠᱩᱲᱤ᱾ ᱟᱪᱪᱷᱟ, ᱠᱷᱤᱡᱩᱨ᱾ ᱦᱮᱸ, ᱠᱷᱤᱡᱩᱨ᱾ ᱠᱷᱤᱡᱩᱨ᱾ ᱛᱟᱞᱮ᱾ ᱛᱟᱞᱤ᱾ ᱛᱟᱞᱤ᱾ ᱛᱟᱞᱮ᱾ ᱛᱤᱨᱤᱞ᱾ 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 ᱛᱟᱨᱚᱵ ᱠᱚ ᱵᱤᱨ ᱨᱮ ᱛᱟᱦᱮᱱ ᱫᱚ, ᱛᱟᱨᱚᱵ? ᱛᱟᱨᱚᱵ᱾ ᱢᱮᱱᱟᱜ ᱜᱮᱭᱟ ᱛᱚ? ᱟᱪᱪᱷᱟ, ᱴᱷᱤᱠ ᱜᱮᱭᱟ᱾ ᱤᱧ ᱫᱚ ᱤᱧ ᱛᱤᱱᱟᱹᱜ ᱤᱧ ᱵᱟᱲᱟᱭᱟ ᱩᱱᱟᱹᱜ ᱤᱧ ᱞᱟᱹᱭᱟ᱾ ᱦᱳᱭ, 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 ᱴᱷᱤᱠ, ᱴᱷᱤᱠ, ᱪᱮᱫ ᱠᱚ ᱢᱮᱛᱟᱜᱼᱟ ᱚᱱᱟ ᱫᱚ ᱵᱟᱹᱧ ᱵᱟᱲᱟᱭᱟ᱾ ᱟᱢ ᱛᱤᱱᱟᱹᱜ ᱮᱢ ᱵᱟᱲᱟᱭᱟ ᱚᱱᱟ ᱮᱢ ᱞᱟᱹᱭᱟ᱾ ᱟᱪᱪᱷᱟ᱾ ᱦᱳᱭ, ᱚᱱᱟ ᱫᱚ ᱪᱟᱵᱟᱭᱮᱱᱟ᱾ ᱟᱪᱪᱷᱟ, ᱮᱱᱤᱢᱟᱞ ᱞᱟᱝ ᱨᱚᱯᱚᱲᱟ᱾ ᱛᱟᱹᱨᱩᱵ ᱫᱚ ᱛᱟᱹᱨᱩᱵ ᱜᱮ ᱥᱮ ᱪᱤᱞᱤ ᱯᱮ ᱢᱮᱛᱟ ᱠᱚᱣᱟ? ᱛᱟᱹᱨᱩᱵ᱾ ᱛᱟᱹᱨᱩᱵ᱾ ᱵᱟᱱᱟ ᱫᱚ? ᱵᱟᱱᱟ᱾ ᱦᱟᱹᱛᱤ? ᱦᱟᱹᱛᱤ ᱜᱮ᱾ ᱦᱟᱹᱛᱤ ᱜᱮ᱾ ᱟᱨ ᱪᱮᱢᱮᱧ? ᱪᱮᱢᱮᱧ᱾ ᱵᱟᱢ ᱵᱟᱲᱟᱭ ᱜᱚᱫ ᱠᱟᱜᱼᱟ᱾ ᱛᱚᱨᱦᱚᱫ? ᱦᱮᱸ, ᱛᱚᱨᱦᱚᱫ᱾ ᱠᱟᱠᱲᱟ? ᱦᱮᱸ? ᱦᱮᱸ᱾ ᱛᱩᱭᱩ? ᱛᱩᱭᱩ᱾ ᱦᱟᱰᱜᱟᱨ? ᱦᱟᱰᱜᱟᱨ᱾ ᱦᱮᱸ, ᱦᱟᱰᱜᱟᱨ᱾ ᱠᱩᱞᱟᱹᱭ? ᱡᱤᱞ? ᱡᱟᱝᱠᱟᱨ? ᱡᱤᱞ, ᱡᱟᱝᱠᱟᱨ ᱦᱚᱸ ᱡᱤᱞ᱾ ᱵᱟᱢ ᱵᱟᱲᱟᱭ ᱜᱚᱫ ᱠᱟᱜᱼᱟ᱾ ᱜᱩᱰᱩ, ᱪᱩᱴᱭᱟᱹ? ᱦᱮᱸ᱾ ᱥᱟᱨᱜᱟ? ᱢᱮᱱᱟᱜ ᱠᱚᱣᱟ? ᱥᱟᱨᱜᱟ᱾ ᱪᱤᱞᱤ? ᱫᱟᱨᱮ ᱨᱮ ᱩᱱᱠᱩ ᱠᱚ ᱫᱟᱹᱲ ᱫᱚ? ᱫᱟᱨᱮ ᱠᱚ ᱛᱩᱠᱟᱹ ᱨᱮ ᱨᱚᱦᱚᱲ ᱥᱟᱠᱟᱢ ᱠᱚ ᱦᱚᱴᱚᱨ ᱠᱚᱣᱟ ᱠᱚ, ᱚᱰᱚᱠ ᱠᱚᱣᱟ ᱠᱚ᱾ ᱩᱱᱠᱩ ᱜᱩᱰᱩ ᱞᱮᱠᱟᱱ ᱠᱚ ᱫᱟᱨᱮ ᱫᱟᱨᱮ ᱛᱮ ᱚᱠᱚᱭ ᱠᱚ ᱫᱟᱹᱲᱟ? ᱚᱲᱟᱜ ᱠᱚᱨᱮ ᱠᱚ ᱛᱟᱦᱮᱱ᱾ ᱪᱤᱞᱤ ᱩᱱᱠᱩ ᱫᱚ? ᱵᱟᱹᱧ ᱵᱟᱲᱟᱭᱟ᱾ ᱚᱱᱟ ᱦᱚᱸ ᱵᱟᱢ ᱵᱟᱲᱟᱭᱟ? ᱚ, ᱵᱟᱢ ᱵᱟᱲᱟᱭ ᱠᱟᱜᱼᱟ, ᱯᱟᱞᱮ ᱟᱠᱚ ᱫᱚ ᱮᱴᱟᱜ ᱦᱮᱱᱟᱜ ᱠᱚᱜᱮᱭᱟ᱾ ᱟᱪᱪᱷᱟ, ᱟᱹᱰᱤ ᱨᱟᱹᱥᱠᱟᱹ᱾ ᱟᱨ ᱟᱲᱟᱜ ᱠᱚ, ᱢᱩᱱᱜᱟᱹ ᱟᱲᱟᱜ, ᱟᱨ ᱡᱟᱦᱟᱸ ᱪᱟᱛᱚᱢ ᱟᱲᱟᱜ, ᱱᱚᱣᱟ ᱠᱚ ᱟᱲᱟᱜ ᱦᱮᱱᱟᱜᱼᱟ ᱛᱚ? ᱪᱟᱛᱚᱢ ᱟᱲᱟᱜ ᱠᱚ ᱢᱮᱱᱟᱜ ᱜᱮᱛᱚ? ᱠᱟᱹᱱᱰᱤ ᱟᱲᱟᱜ ᱠᱚ ᱢᱮᱱᱟᱜ ᱠᱟᱜᱼᱟ? ᱡᱚᱢ ᱟᱠᱟᱫ ᱥᱮ ᱚᱱᱟ ᱫᱚ, ᱚᱱᱟ ᱠᱚ ᱠᱩᱞᱤ᱾ ᱠᱟᱹᱱᱰᱤ ᱟᱲᱟᱜ ᱵᱟᱢ ᱵᱟᱲᱟᱭᱟ? ᱢᱟᱴᱷᱟ ᱟᱲᱟᱜ, ᱠᱤᱫᱩ ᱟᱲᱟᱜ, ᱢᱩᱡ ᱟᱲᱟᱜ, ᱦᱮᱸ? ᱯᱤᱫᱤᱧ ᱟᱲᱟᱜ, ᱦᱮᱸ? ᱥᱮᱛᱟ ᱟᱲᱟᱜ, ᱦᱮᱸ? ᱚᱱᱟ ᱠᱚ ᱪᱮ ᱵᱟᱝᱟ? ᱦᱮᱸ? ᱦᱮᱸ᱾ ᱠᱮᱱᱰᱨᱚᱝ ᱟᱲᱟᱜ? ᱵᱟᱹᱧ ᱵᱟᱲᱟᱭᱟ᱾ ᱵᱟᱹᱧ ᱧᱮᱞ ᱠᱟᱫᱟ᱾ ᱦᱮᱸ? ᱞᱮᱸᱰᱚᱝ ᱮᱢ ᱧᱮᱞ ᱟᱠᱟᱫ ᱠᱚᱣᱟ ᱪᱮ? ᱞᱮᱸᱰᱚᱝ ᱮᱢ ᱧᱮᱞ? ᱞᱮᱸᱰᱚᱝ ᱫᱚ ᱞᱮᱸᱰᱮᱫ ᱞᱮ ᱢᱮᱛᱟ ᱠᱚᱣᱟ᱾ ᱦᱮᱸ? ᱞᱮᱸᱰᱮᱫ ᱯᱮ᱾ ᱵᱟᱝ, ᱟᱨ ᱞᱮᱸᱰᱚᱝ ᱨᱮᱞ ᱜᱟᱹᱰᱤ ᱞᱮᱠᱟ ᱠᱚ ᱫᱟᱹᱲ ᱫᱚ᱾ ᱟᱪᱪᱷᱟ᱾ ᱩᱱᱠᱩ ᱫᱚ ᱠᱮᱱᱰᱨᱤ, ᱠᱮᱱᱰᱨᱤ᱾ ᱩᱱᱠᱩ ᱫᱚᱞᱮ ᱢᱮᱛᱟ ᱠᱚᱣᱟ ᱪᱤᱞᱤ? ᱜᱮᱜᱮ ᱫᱮᱨᱮᱧ᱾ ᱜᱮᱜᱮ ᱫᱮᱨᱮᱧ ᱫᱚ ᱩᱱᱠᱩ ᱠᱟᱹᱴᱤᱡ ᱜᱮᱜᱮ ᱫᱮᱨᱮᱧ ᱦᱚᱸ ᱦᱮᱱᱟᱜ ᱠᱚᱣᱟ᱾ ᱟᱨ ᱞᱟᱹᱴᱩ ᱠᱚ? ᱞᱟᱹᱴᱩ ᱠᱚ ᱦᱮᱱᱟᱜ ᱠᱚᱣᱟ᱾ ᱟᱞᱮ ᱫᱚ ᱩᱱᱠᱩ ᱜᱮ᱾ ᱩᱱᱠᱩ ᱜᱮ? ᱡᱟᱦᱟᱸ ᱜᱚᱫ ᱟᱠᱟᱱ ᱜᱮ, ᱰᱩᱢᱠᱟᱹ ᱥᱮᱫ, ᱰᱩᱢᱠᱟᱹ, ᱟᱯᱮ ᱢᱟ ᱰᱩᱢᱠᱟᱹ, ᱩᱲᱤᱥᱥᱟ ᱥᱮᱫ ᱨᱮ ᱯᱮᱲᱟ ᱦᱮᱱᱟᱜ ᱠᱚᱣᱟ ᱛᱚ? ᱯᱮᱲᱟ ᱵᱚᱞᱮ ᱱᱚᱝᱠᱟ ᱢᱟᱢᱚ ᱠᱚ, ᱠᱩᱢᱟᱹᱝ ᱠᱚ, ᱠᱤ ᱛᱮᱧᱟᱝ ᱠᱚ, ᱠᱤ ᱡᱟᱦᱟᱸᱭ ᱠᱚ ᱚᱱᱠᱟ ᱵᱷᱤᱛᱤᱨ ᱨᱮ ᱯᱮᱲᱟ ᱪᱤᱞᱤ ᱦᱮᱱᱟᱜ ᱠᱚᱣᱟ? ᱢᱮᱱᱟᱜ ᱠᱚᱣᱟ᱾ ᱪᱤᱞᱤ ᱦᱮᱱᱟᱜ ᱠᱚᱣᱟ? ᱟᱹᱢᱤᱱ᱾ ᱚᱱᱠᱟ ᱯᱮᱲᱟ ᱟᱵᱚ ᱫᱚ ᱪᱤᱱᱦᱟᱹᱯ ᱯᱮᱲᱟ ᱫᱚ ᱥᱟᱹᱜᱟᱹᱭ ᱯᱮᱲᱟ ᱡᱟᱦᱟᱸᱭ ᱟᱯᱮ ᱥᱮᱫ ᱱᱚᱛᱮ ᱵᱟᱹᱦᱩ ᱠᱚᱠᱚ ᱟᱹᱜᱩ ᱠᱟᱜ ᱠᱚᱣᱟ ᱥᱮ ᱚᱱᱛᱮ ᱠᱚ ᱤᱫᱤ ᱠᱟᱜ ᱠᱚᱣᱟ, ᱠᱤ ᱡᱟᱦᱟᱸ ᱥᱮᱱ ᱛᱮᱜᱮ ᱨᱤᱞᱮᱥᱚᱱ ᱵᱮᱱᱟᱣ ᱠᱚᱜᱼᱟ ᱚᱱᱠᱟᱱ ᱠᱚ, ᱱᱚᱝᱠᱟ ᱜᱟᱛᱮ ᱪᱤᱱᱦᱟᱹᱯ ᱥᱩᱴᱤᱝ ᱢᱩᱴᱤᱝ ᱤᱫᱤ ᱠᱟᱛᱮ ᱫᱚ ᱚᱱᱠᱟ ᱢᱮᱱᱟᱜ ᱠᱚᱣᱟ? ᱵᱟᱹᱱᱩᱜ ᱠᱟᱜ ᱠᱚᱣᱟ᱾ ᱟᱪᱪᱷᱟ, ᱱᱚᱛᱮ ᱨᱮ ᱡᱩᱫᱤ ᱡᱟᱶᱟᱭ ᱵᱷᱟᱹᱜᱤ ᱧᱚᱜ ᱤᱧ ᱧᱟᱢ ᱮᱱᱟᱭ, ᱡᱟᱶᱟᱭᱚᱜ ᱟᱢ ᱥᱮ ᱵᱟᱝᱟ? ᱢᱟ, ᱯᱷᱟᱭᱱᱟᱞ᱾ ᱥᱟᱹᱨᱤ ᱜᱮ ᱫᱟᱫᱟ, ᱥᱟᱹᱨᱤ ᱯᱷᱟᱭᱱᱟᱞ ᱜᱮ ᱠᱟᱛᱷᱟ ᱢᱟ᱾ ᱠᱩᱥᱪᱤᱱ ᱵᱤᱱ ᱠᱩᱞᱤ ᱠᱮᱫᱟ, ᱢᱟ, ᱢᱟ, ᱢᱟ᱾ ᱦᱳᱭ, ᱦᱳᱭ, ᱦᱳᱭ᱾ ᱢᱟ᱾ ᱟᱞᱮ ᱡᱚᱱᱛᱟ ᱵᱷᱟᱹᱜᱤ ᱧᱚᱜ ᱠᱩᱥᱤᱭᱟᱵᱤᱱ ᱠᱟᱱᱟᱭ ᱟᱨ ᱟᱹᱰᱤ ᱠᱩᱥᱤ ᱨᱮ ᱫᱚᱦᱚ ᱵᱤᱱᱟᱭ᱾ ᱯᱩᱨᱟᱹ, ᱯᱩᱨᱟᱹ, ᱟᱞᱮ ᱟᱵᱚ ᱱᱚᱣᱟ ᱜᱮ᱾ ᱡᱟᱶᱟᱭᱚᱜ ᱵᱤᱱ ᱥᱮ ᱵᱟᱝ ᱩᱲᱤᱥᱥᱟ ᱨᱮ? ᱟᱹᱰᱤ, ᱟᱹᱰᱤ ᱵᱮᱥ᱾ ᱥᱮ ᱵᱤᱱ ᱩᱭᱦᱟᱹᱨᱟᱵᱤᱱ ᱥᱮ ᱚᱲᱟᱜ ᱪᱟᱞᱟᱣ ᱠᱟᱛᱮ ᱵᱤᱱ ᱠᱩᱞᱤ ᱠᱚᱣᱟ ᱥᱮ ᱵᱤᱱ ᱪᱤᱠᱟᱹᱭᱟ? ᱦᱮᱸ? ᱦᱮᱸ? ᱜᱚᱜᱚ ᱛᱟᱠᱚ ᱠᱩᱥᱤ ᱠᱷᱟᱡ ᱫᱚ ᱦᱮᱸ ᱜᱮ᱾ ᱟᱪᱪᱷᱟ, ᱟᱪᱪᱷᱟ᱾ ᱟᱫᱚ ᱵᱟᱹᱠᱤ, ᱟᱫᱚ ᱯᱮᱲᱟ ᱦᱤᱨᱤ ᱪᱟᱞᱟᱜ ᱡᱚᱠᱷᱟᱡ ᱫᱚ ᱵᱟᱨᱥᱤᱧ ᱞᱟᱜᱟᱣ ᱵᱤᱱᱟ, ᱢᱟᱱᱮ ᱦᱟᱸᱜ ᱵᱚᱥ ᱠᱚᱛᱮ ᱥᱮ᱾ ᱟᱨ ᱢᱤᱫ ᱥᱮᱨᱢᱟ ᱨᱮ ᱢᱤᱫ ᱫᱷᱟᱣ ᱜᱟᱱ ᱵᱤᱱ ᱪᱟᱞᱟᱜᱼᱟ, ᱟᱫᱚ ᱫᱤᱱ ᱢᱟ ᱦᱟᱸᱜ ᱪᱟᱞᱟᱣ ᱵᱟᱭ ᱜᱟᱱᱚᱜᱼᱟ᱾ ᱜᱚᱜᱚ ᱛᱟᱠᱚ ᱠᱩᱥᱤ ᱫᱚᱨᱠᱟᱨ ᱫᱚ᱾ ᱟᱪᱪᱷᱟ, ᱟᱹᱰᱤ ᱱᱟᱯᱟᱭ ᱠᱟᱛᱷᱟ, ᱟᱹᱰᱤ ᱢᱚᱡᱟ ᱵᱩᱡᱷᱟᱹᱣᱮᱱᱟ᱾ ᱟᱨ ᱱᱚᱜᱼᱚ ᱱᱚᱝᱠᱟ ᱟᱵᱚ ᱢᱟ ᱱᱚᱜᱼᱚ ᱱᱚᱝᱠᱟ᱾ ᱟᱨ ᱤᱧᱟᱹᱜ ᱠᱟᱛᱷᱟ ᱫᱚ ᱥᱤᱨᱤᱭᱟᱥ ᱵᱟᱹᱲᱛᱤ ᱵᱟᱠᱚ ᱦᱟᱛᱟᱣᱟ, ᱥᱟᱱᱟᱢ ᱜᱮᱠᱚ ᱵᱟᱲᱟᱭᱟ᱾ ᱟᱞᱮ ᱞᱮ ᱦᱟᱛᱟᱣ ᱫᱟᱫᱟ, ᱟᱞᱮ ᱫᱚᱞᱮ ᱠᱚᱢᱮᱰᱤ ᱴᱟᱭᱤᱯ ᱤᱧ ᱨᱚᱲ ᱜᱮᱭᱟ, ᱟᱨ ᱡᱚᱛᱚ ᱦᱚᱲ ᱠᱚᱢᱮᱰᱤ ᱠᱚᱢᱮᱰᱤ ᱛᱮᱞᱟᱝ ᱨᱚᱯᱚᱲ ᱜᱚᱫ ᱮᱱᱟ᱾ ᱟᱹᱰᱤ ᱱᱟᱯᱟᱭ ᱵᱩᱡᱷᱟᱹᱣ ᱮᱱᱟ᱾ ᱟᱪᱪᱷᱟ, ᱴᱷᱤᱠ ᱜᱮᱭᱟ᱾ ᱟᱨ ᱱᱤᱛᱚᱜ ᱠᱟᱹᱴᱤᱡ ᱛᱟᱞᱟᱝ ᱦᱟᱺᱰᱤ ᱧᱩᱧ ᱪᱟᱞᱟᱣ ᱧᱚᱜᱚᱜᱼᱟ, ᱦᱮᱸ? ᱯᱩᱭᱥᱟᱹ ᱢᱮᱱᱟᱜ ᱠᱷᱟᱱ ᱫᱚ 10 ᱴᱟᱠᱟ ᱜᱟᱱ ᱫᱮᱥᱮ᱾ ᱫᱟᱫᱟ, 20 ᱴᱟᱠᱟ, ᱤᱧ ᱵᱟᱠᱷᱨᱟ ᱦᱚᱸ ᱢᱤᱫᱴᱤᱡ᱾ ᱯᱩᱭᱥᱟᱹ? ᱦᱮᱸ, ᱴᱟᱠᱟ ᱵᱟᱹᱱᱩᱜ? ᱯᱷᱳᱱ ᱯᱮ᱾ ᱪᱮᱫ ᱠᱚ ᱢᱮᱱᱟᱜ ᱠᱟᱫᱟ? ᱯᱷᱳᱱ ᱯᱮ᱾ ᱯᱷᱳᱱ ᱯᱮ᱾ ᱯᱷᱳᱱ ᱯᱮ ᱫᱚ ᱱᱮᱛᱟᱨ ᱢᱟ ᱯᱷᱳᱱ ᱯᱮ ᱡᱩᱜᱽ, ᱟᱫᱚ ᱪᱮᱫ ᱤᱧ ᱞᱟᱹᱭᱟ? ᱛᱚ ᱟᱸᱡᱚᱢ ᱠᱮᱫ ᱛᱟᱵᱚᱱᱟ ᱯᱮ, ᱧᱮᱞ ᱠᱮᱫᱮ ᱛᱤᱧᱟ ᱯᱮ ᱢᱟᱨᱮ ᱥᱟᱸᱜᱟᱛ ᱠᱩᱲᱤ᱾ ᱛᱚ ᱚᱠᱟ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ, ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱭᱤᱧᱟ᱾ ᱟᱨ ᱰᱩᱢᱠᱟᱹ ᱫᱤᱥᱚᱢ ᱥᱮᱫ ᱨᱮᱱ ᱡᱩᱫᱤ ᱡᱟᱦᱟᱸᱭ ᱠᱚᱯᱮ ᱧᱮᱞᱮᱫ ᱛᱟᱵᱚᱱᱟ, ᱟᱨ ᱡᱟᱦᱟᱱᱟᱜ ᱠᱚ ᱡᱩᱫᱤ ᱞᱟᱹᱭ ᱵᱟᱹᱲᱛᱤ ᱠᱟᱜᱼᱟᱭ, ᱟᱞᱚᱯᱮ ᱥᱟᱵ ᱛᱟᱵᱚᱱᱟ, ᱱᱚᱣᱟ ᱛᱷᱩᱛᱤ ᱢᱚᱡᱟ ᱛᱮ ᱦᱟᱸᱜ ᱞᱟᱹᱭ ᱟᱠᱟᱱᱟ᱾ ᱟᱨ ᱡᱩᱫᱤ ᱵᱟᱭ ᱞᱟᱹᱭ ᱫᱟᱲᱮ ᱟᱠᱟᱫᱼᱟᱭ, ᱟᱡ ᱡᱟᱦᱟᱸ ᱞᱮᱠᱟ ᱵᱷᱤᱰᱤᱭᱳ ᱨᱮ ᱞᱟᱹᱭ ᱠᱮᱜᱼᱟᱭ, ᱟᱡ ᱛᱤᱱᱟᱹᱜ ᱮ ᱵᱟᱲᱟᱭᱟ ᱚᱱᱟ ᱠᱚᱜᱮ ᱦᱟᱸᱜ ᱮ ᱞᱟᱹᱭ ᱠᱟᱜᱼᱟᱭ᱾ ᱛᱚ ᱱᱤᱦᱟᱹᱛᱤ ᱱᱟᱥᱮᱱᱟᱜ ᱢᱟ ᱤᱱᱠᱟᱹ ᱰᱤᱯᱷᱟᱨᱮᱱᱴ ᱛᱟᱦᱮᱸ ᱠᱚᱜ ᱜᱮᱭᱟ ᱟᱯᱮ ᱥᱮᱫᱟᱜ ᱠᱤ ᱟᱞᱮ ᱥᱮᱫᱟᱜ᱾ ᱛᱚ ᱡᱟᱦᱟᱸ ᱜᱚᱫ ᱟᱠᱟᱱ ᱜᱮ, ᱱᱚᱣᱟ ᱫᱚ ᱮᱱᱴᱟᱨᱴᱮᱱᱢᱮᱱᱴ ᱯᱚᱨᱯᱚᱡᱽ ᱛᱮᱵᱚᱱ ᱦᱟᱛᱟᱣᱟ᱾ ᱟᱨ ᱴᱷᱤᱠ ᱜᱮᱭᱟ, ᱛᱚᱵᱮ ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱧ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾